যে উত্তাপ 42 ডিগ্রি সেন্টিগ্রেড থেকেও বেশি মনে হয়, তাই আমরা এই রৌদ্র গরমকে উপেক্ষা করে আজকে এখানে উপস্থিত হয়েছি। আমরা উপস্থিত হয়েছি এই কারণে, আমি সেই সুদূর বাঁকুড়া থেকে এই ঝাড়গ্রামের বুকে আমার মা বাবা দাদা ভাই বোনদের কাছে কোনো ময়দানি ভাষণ দিতে আসিনি। অনেক ময়দানি ভাষণ আমি দিয়েছি, কিন্তু এই প্রখর রৌদ্রে এই ঝাড়গ্রামের বুকে কোনো ময়দানি ভাষণ আমি দিতে এখানে আসিনি। আমি যে উদ্ভূত পরিস্থিতি, যে দাবিগুলোকে সামনে রেখে আজকে হাজার হাজার মানুষজন, হাজার হাজার সাঁওতাল আদিবাসী মানুষজন এই প্রখর রৌদ্রকে উপেক্ষা করে এখানে উপস্থিত হয়েছে, সেই দাবিগুলো আজকে কেন উঠলো? কেন শিক্ষা বোর্ডের কথা উঠলো? কেন আজকে অআদিবাসীরা আদিবাসী হওয়ার চক্রান্তে লিপ্ত? কেন আজকে আদিবাসীদের জমি লুট হবে? কেন আজকে বনাধিকার 2006 কে ইমপ্লিমেন্টেশন করা হবে না? কেন আজকে এই সাঁওতালি শিক্ষাকে একটা নোংরা জায়গায় পর্যবসিত করে ভাবি প্রজন্মের ছাত্রছাত্রীদেরকে আজকে বেহাল্লাপনায় নিমজ্জিত করা হচ্ছে? আজকে ভেবে দেখার দরকার আছে। ᱥᱟᱛᱷᱮ ᱥᱟᱛᱷᱮ ᱛᱮᱦᱮᱧ ᱱᱚᱣᱟ ᱡᱷᱟᱲᱜᱨᱟᱢ ᱵᱟᱡᱟᱨ ᱨᱮ ᱠᱤᱪᱷᱩ ᱠᱩᱠᱞᱤ ᱨᱮᱱᱟᱜ ᱛᱮᱞᱟ ᱮᱢ ᱱᱚᱰᱮᱧ ᱦᱮᱡ ᱟᱠᱟᱱᱟ᱾ ᱪᱮᱫ ᱛᱮᱞᱟ? ᱡᱟᱦᱟᱸ ᱛᱤᱱᱟᱹᱜ ᱱᱚᱰᱮ ᱠᱩᱠᱞᱤ ᱨᱟᱠᱟᱵ ᱠᱟᱱᱟ, ᱟᱵᱚᱨᱮᱱ ᱯᱟᱨᱜᱟᱱᱟ ᱵᱟᱵᱟ ᱠᱚ, ᱟᱵᱚᱨᱮᱱ ᱟᱹᱭᱩᱨᱤᱭᱟᱹ ᱠᱚ, ᱟᱵᱚᱨᱮᱱ ᱱᱮᱛᱨᱤᱛᱛᱚ ᱠᱚ ᱟᱵᱚᱣᱟᱜ ᱡᱟᱹᱛ ᱫᱷᱚᱨᱚᱢ ᱨᱮᱱᱟᱜ, ᱟᱵᱚᱣᱟᱜ ᱥᱟᱶᱛᱟ ᱨᱮᱱᱟᱜ, ᱟᱵᱚᱣᱟᱜ ᱦᱚᱠ ᱟᱹᱭᱫᱟᱹᱨ ᱨᱮᱱᱟᱜ ᱡᱟᱦᱟᱸ ᱠᱩᱠᱞᱤ ᱠᱚ ᱨᱟᱠᱟᱵ ᱮᱫᱟ, ᱱᱚᱣᱟ ᱠᱩᱠᱞᱤ ᱫᱚ ᱚᱠᱚᱭᱟᱜ ᱯᱟᱨᱥᱚᱱᱟᱞ ᱠᱩᱠᱞᱤ ᱫᱚ ᱵᱟᱝ ᱠᱟᱱᱟ, ᱯᱟᱨᱥᱚᱱᱟᱞ ᱤᱱᱴᱟᱨᱮᱥᱴ ᱨᱮᱱᱟᱜ ᱠᱩᱠᱞᱤ ᱫᱚ ᱵᱟᱝ ᱠᱟᱱᱟ᱾ ᱱᱚᱣᱟ ᱫᱚ ᱟᱛᱳ ᱫᱤᱥᱚᱢ ᱨᱮᱱᱟᱜ ᱠᱩᱠᱞᱤ ᱠᱟᱱᱟ, ᱟᱢ ᱡᱚᱱᱚᱛᱟᱣᱟᱜ ᱠᱩᱠᱞᱤ ᱠᱟᱱᱟ, ᱥᱟᱱᱛᱟᱲ ᱠᱚᱣᱟᱜ ᱠᱩᱠᱞᱤ ᱠᱟᱱᱟ, ᱟᱹᱫᱤᱵᱟᱹᱥᱤ ᱠᱚᱣᱟᱜ ᱠᱩᱠᱞᱤ ᱠᱟᱱᱟ᱾ ঠিক সেই সময় কান খুলে শুনে রাখুন, এখানে যদি কোনো পুলিশ অফিসার আছেন, কোনো গোয়েন্দা বিভাগের কর্মী আছেন, অন রেকর্ড আমরা বলে যাচ্ছি, যে সময়কালের মধ্যে দাঁড়িয়ে আদিবাসীরা, সাঁওতালরা ঐক্যবদ্ধ হয়ে নিজের দাবি দাওয়াকে সামনে আনছে, যে সময়কালের মধ্যে দাঁড়িয়ে জান কবুল মান কবুল লড়াই আন্দোলনের প্রস্তুতি নিচ্ছে, সেই সময়, ঠিক সেই সময় কিছু আদিবাসী নেতা নেত্রী, কিছু আদিবাসী এমএলএ, কিছু আদিবাসী মন্ত্রী, তারা আজকে এই আদিবাসী সমাজকে, এই সাঁওতাল সমাজকে আজকে কেমন করে হেয় জ্ঞান করছে, তা আজকে জানা দরকার আছে। না, আমি কোনোদিন কারো নাম ধরে বলিনি, আজকেও বলবো না, আজকেও বলবো না। বুঝে নেওয়ার ক্ষমতা থাকলে বুঝে নেবেন। আগেই বলতাম, কিন্তু গত 10ই এপ্রিল খাতড়াতে আদিবাসীদের জনসভার পর আজকে ঝাড়গ্রামের বুকে প্রথম মাইকটা ধরছি, তাই এখানে বলাই আমার যুক্তিযুক্ত মনে হলো। আরো যুক্তিযুক্ত মনে হয়েছে আদিবাসী সমাজকে হেয় জ্ঞান করা, আদিবাসী মানুষকে হেয় জ্ঞান করা। এক মন্ত্রী ম্যাডাম যেদিন 10ই এপ্রিল খাতড়াতে জনজোয়ার সৃষ্টি হয়েছিল, গায়ে মনে হয় তার অ্যালার্জি হয়েছিল, তাই 12ই এপ্রিল ᱚᱸᱫᱷᱟᱨᱠᱩ একটা দলীয় সমাবেশে ᱡᱟᱦᱟᱸᱭ ᱟᱵᱚᱨᱮᱱ ᱠᱷᱟᱫᱽᱫᱚ ᱢᱚᱱᱛᱨᱤ, ᱡᱟᱦᱟᱸᱭ ᱟᱵᱚᱨᱮᱱ ᱡᱚᱢ ᱮᱢᱚᱜ ᱢᱚᱱᱛᱨᱤ ᱥᱮ ᱡᱚᱡᱚᱢ ᱢᱚᱱᱛᱨᱤ ᱠᱟᱱᱟᱭ, ᱚᱱᱟ ᱫᱚ ᱟᱵᱚ ᱴᱷᱤᱠ ᱦᱩᱭᱩᱜ ᱛᱟᱵᱚᱱᱟ᱾ ᱩᱱᱤ ᱢᱟᱱᱚᱱᱤᱭᱟ ᱢᱚᱱᱛᱨᱤ ᱢᱮᱰᱟᱢ ᱪᱮᱫ ᱮ ᱞᱟᱹᱭ ᱠᱮᱫᱟᱭ? ᱥᱳᱥᱟᱞ ᱢᱤᱰᱤᱭᱟ ᱨᱮᱯᱮ ᱧᱮᱞ ᱟᱠᱟᱫ ᱛᱟᱵᱚᱱᱟ, ᱥᱳᱥᱟᱞ ᱢᱤᱰᱤᱭᱟ ᱨᱮᱯᱮ ᱧᱮᱞ ᱟᱠᱟᱫ ᱛᱟᱵᱚᱱᱟ, ᱥᱳᱥᱟᱞ ᱢᱤᱰᱤᱭᱟᱭ ᱫᱮᱠᱷᱮᱪᱮᱱ, ᱟᱵᱚ ᱫᱚ ᱵᱟᱝᱢᱟ, ᱟᱵᱚ ᱫᱚ ᱵᱟᱝᱢᱟ ᱡᱟᱦᱟᱸᱭ ᱱᱚᱝᱠᱟ ᱵᱚ ᱨᱚᱲ ᱠᱟᱱᱟ, ᱟᱵᱚ ᱫᱚ ᱵᱟᱝᱢᱟ ᱡᱟᱦᱟᱸᱭ ᱱᱚᱝᱠᱟ ᱢᱟᱭᱤᱠ ᱥᱟᱵ ᱠᱟᱛᱮ ᱟᱵᱚᱨᱮᱱ ᱦᱚᱲ ᱴᱷᱮᱱ ᱱᱚᱝᱠᱟ ᱵᱚ ᱢᱮᱢᱮᱱ ᱠᱟᱱᱟ, ᱟᱵᱚ ᱫᱚ ᱵᱟᱝᱢᱟ ᱟᱵᱚᱨᱮᱱ ᱟᱭᱳ ᱠᱚ, ᱵᱟᱵᱟ ᱠᱚ, ᱵᱚᱭᱦᱟ ᱠᱚ, ᱢᱤᱥᱨᱟ ᱠᱚ ᱵᱷᱩᱞ ᱵᱩᱡᱷᱟᱹᱣ ᱠᱟᱛᱮ ᱟᱵᱚ ᱵᱚᱱ ᱟᱹᱜᱩᱭᱮᱫ ᱠᱚᱣᱟ᱾ ᱵᱷᱩᱞ ᱵᱩᱡᱷᱟᱹᱣ ᱠᱟᱛᱮ ᱟᱵᱚ ᱞᱟᱹᱲᱦᱟᱹᱭ ᱟᱱᱫᱳᱞᱚᱱ ᱟᱹᱜᱩᱭᱮᱫ ᱠᱚᱣᱟ᱾ ᱵᱷᱩᱞ ᱵᱩᱡᱷᱟᱹᱣ ᱠᱟᱛᱮ ᱵᱟᱝᱢᱟ ᱥᱚᱨᱠᱟᱨ ᱵᱤᱨᱩᱫᱷ ᱨᱮᱵᱚᱱ ᱨᱚᱲ ᱦᱚᱪᱚᱭᱮᱫ ᱠᱚᱣᱟ᱾ ᱵᱷᱩᱞ ᱵᱩᱡᱷᱟᱹᱣ ᱠᱟᱛᱮ ᱵᱟᱝᱢᱟ ᱮᱴᱟᱜ ᱥᱮᱫ ᱵᱚᱱ ᱰᱟᱦᱨᱟᱣᱮᱫ ᱠᱚᱣᱟ᱾ ᱚᱠᱚᱭᱮ ᱢᱮᱱ ᱠᱮᱫᱟ? ᱱᱚᱣᱟ ᱯᱚᱪᱷᱤᱢ ᱵᱟᱝᱞᱟ ᱥᱚᱨᱠᱟᱨ ᱨᱮᱱ ᱢᱤᱫ ᱫᱟᱭᱤᱛᱛᱚᱥᱤᱞ ᱢᱚᱱᱛᱨᱤ, ᱡᱟᱦᱟᱸᱭ ᱫᱚ ᱡᱚᱢ ᱮᱢᱚᱜ ᱢᱚᱱᱛᱨᱤ ᱵᱚᱱ ᱢᱮᱛᱟᱭᱟ ᱥᱮ ᱡᱚᱡᱚᱢ ᱢᱚᱱᱛᱨᱤ ᱵᱚᱱ ᱢᱮᱛᱟᱭᱟ, ᱱᱚᱣᱟ ᱫᱚ ᱟᱯᱮ ᱴᱷᱮᱱ ᱜᱮ ᱠᱩᱠᱞᱤᱧ ᱫᱚᱦᱚ ᱦᱚᱴᱚ ᱠᱟᱜ ᱠᱟᱱᱟ᱾ ᱟᱯᱮ ᱴᱷᱮᱱ ᱠᱩᱠᱞᱤᱧ ᱫᱚᱦᱚ ᱦᱚᱴᱚ ᱠᱟᱜ ᱠᱟᱱᱟ᱾ ᱡᱟᱦᱟᱸᱭ ᱢᱚᱱᱛᱨᱤ ᱢᱮᱰᱟᱢ ᱱᱚᱝᱠᱟᱱ ᱠᱟᱛᱷᱟᱭ ᱢᱮᱱ ᱠᱟᱫᱟ, ᱩᱱᱤ ᱫᱚ ᱡᱚᱢ ᱮᱢᱚᱜ ᱢᱚᱱᱛᱨᱤ ᱥᱮ ᱠᱷᱟᱫᱽᱫᱚ ᱢᱚᱱᱛᱨᱤ ᱵᱚᱱ ᱢᱮᱛᱟᱭᱟ ᱥᱮ ᱡᱚᱡᱚᱢ ᱢᱚᱱᱛᱨᱤ ᱵᱚᱱ ᱢᱮᱛᱟᱭᱟ, ᱱᱚᱣᱟ ᱟᱵᱚ ᱴᱷᱤᱠ ᱦᱩᱭᱩᱜ ᱛᱟᱵᱚᱱᱟ᱾ ᱛᱚ ᱩᱱᱤ ᱡᱚᱡᱚᱢ ᱢᱚᱱᱛᱨᱤ ᱴᱷᱮᱱ ᱤᱧ ᱠᱩᱞᱤᱭᱮ ᱠᱟᱱᱟ ᱡᱮ ᱟᱞᱮ ᱫᱚ ᱨᱮᱦᱚᱸᱭ ᱵᱷᱩᱞ ᱵᱩᱡᱷᱟᱹᱣ ᱠᱟᱛᱮ ᱤᱧ ᱨᱮᱱ ᱟᱭᱳᱭ ᱟᱹᱜᱩ ᱠᱮᱫᱮᱭᱟ, ᱤᱧ ᱨᱮᱱ ᱢᱤᱥᱨᱟᱧ ᱟᱹᱜᱩ ᱠᱮᱫᱮᱭᱟ, ᱤᱧ ᱨᱮᱱ ᱵᱚᱭᱦᱟᱧ ᱟᱹᱜᱩ ᱠᱮᱫᱮᱭᱟ, ᱤᱧᱟᱹᱜ ᱩᱫᱽᱫᱮᱥᱥᱚ ᱥᱚᱯᱷᱚᱞ ᱞᱟᱹᱜᱤᱫ᱾ ᱟᱨ ᱟᱢ ᱫᱚ ᱪᱮᱫ ᱮᱢ ᱪᱤᱠᱟᱹᱭᱮᱫᱟ? ᱟᱢ ᱫᱚ ᱟᱢᱟᱜ ᱯᱟᱨᱥᱳᱱᱟᱞ ᱤᱱᱴᱟᱨᱮᱥᱴ ᱞᱟᱹᱜᱤᱫ, ᱟᱢᱟᱜ ᱵᱮᱠᱛᱤᱜᱚᱛᱚ ᱥᱟᱨᱛᱷᱚ ᱞᱟᱹᱜᱤᱫ, ᱟᱢᱟᱜ ᱨᱟᱡᱽᱱᱳᱭᱛᱤᱠ ᱥᱟᱨᱛᱷᱚ ᱞᱟᱹᱜᱤᱫ ᱡᱟᱦᱟᱸ ᱥᱟᱶᱛᱟ ᱠᱷᱚᱱᱮᱢ ᱡᱟᱱᱟᱢ ᱟᱠᱟᱱᱟ, ᱡᱟᱦᱟᱸ ᱥᱟᱶᱛᱟ ᱠᱷᱚᱱᱮᱢ ᱯᱨᱚᱛᱤᱱᱤᱫᱷᱤᱛᱛᱚᱭᱮᱫᱟ, ᱱᱩᱠᱩᱣᱟᱜ ᱠᱟᱛᱷᱟ ᱦᱤᱲᱤᱧ ᱠᱟᱛᱮ ᱩᱱᱠᱩ ᱠᱚᱞ ᱵᱟᱹᱵᱩ ᱵᱤᱵᱤ ᱠᱚ ᱟᱢ ᱫᱟᱞᱟᱞᱤᱭᱮᱫᱟ, ᱱᱚᱣᱟ ᱨᱮᱱᱟᱜ ᱠᱩᱠᱞᱤ ᱟᱢ ᱢᱤᱫᱴᱮᱱ ᱮᱢ ᱦᱩᱭᱩᱜ ᱛᱟᱢᱟ᱾ ᱡᱚᱞᱚᱱ ᱫᱚ ᱵᱩᱡᱷᱟᱹᱜ ᱜᱮᱭᱟ, ᱡᱚᱞᱚᱱ ᱫᱚ ᱵᱩᱡᱷᱟᱹᱜ ᱜᱮᱭᱟ᱾ ᱟᱢ ᱚᱠᱟ ᱴᱷᱮᱱᱮᱢ ᱡᱚᱞᱚᱱ ᱟᱠᱟᱱᱟ, ᱟᱞᱮ ᱫᱚ ᱵᱷᱟᱜᱮ ᱞᱮ ᱵᱟᱲᱟᱭᱟ᱾ ᱚᱠᱟ ᱴᱷᱮᱱᱮᱢ ᱡᱚᱞᱚᱱ ᱟᱠᱟᱱᱟ, ᱠᱷᱩᱵ ᱵᱷᱟᱜᱮ ᱞᱮ ᱵᱟᱲᱟᱭᱟ᱾ ᱪᱮᱫᱟᱜ ᱥᱮ ᱟᱞᱮ ᱫᱚ, ᱟᱞᱮ ᱞᱮ ᱵᱟᱲᱟᱭᱟ, ᱱᱩᱭ ᱤᱧ ᱨᱮᱱ ᱟᱭᱳ, ᱱᱩᱭ ᱤᱧ ᱨᱮᱱ ᱢᱤᱥᱨᱟ, ᱱᱩᱭ ᱤᱧ ᱨᱮᱱ ᱵᱟᱵᱟ, ᱱᱩᱠᱩ ᱡᱟᱦᱟᱸ ᱰᱤᱢᱟᱱᱰ ᱠᱚ ᱥᱟᱢᱟᱝ ᱟᱹᱜᱩᱭᱮᱫᱟ, ᱱᱚᱣᱟ ᱫᱚ ᱟᱠᱚᱣᱟᱜ ᱚᱲᱟᱜ ᱨᱮᱱᱟᱜ ᱥᱚᱢᱚᱥᱥᱟ ᱫᱚ ᱵᱟᱝ ᱠᱟᱱᱟ, ᱥᱟᱶᱛᱟ ᱨᱮᱱᱟᱜ ᱥᱚᱢᱚᱥᱥᱟ ᱠᱟᱱᱟ᱾ ᱤᱱᱟᱹ ᱛᱮᱜᱮ ᱱᱩᱱᱟᱹᱜ ᱥᱤᱛᱩᱝ ᱞᱚᱞᱚ ᱨᱮ ᱦᱮᱡ ᱠᱟᱛᱮ ᱥᱚᱢᱟᱡᱽ ᱞᱟᱹᱜᱤᱫ ᱛᱮᱦᱮᱧ ᱵᱚᱦᱚᱜ ᱛᱩᱞ ᱠᱟᱛᱮ ᱠᱚ ᱜᱟᱨᱡᱟᱜ ᱠᱟᱱᱟ᱾ ᱱᱚᱣᱟ ᱜᱮ ᱥᱟᱱᱛᱟᱲ ᱥᱮᱱᱴᱤᱢᱮᱱᱴ, ᱱᱚᱣᱟ ᱜᱮ ᱟᱹᱫᱤᱵᱟᱹᱥᱤ ᱥᱮᱱᱴᱤᱢᱮᱱᱴ᱾ ᱱᱚᱣᱟ ᱵᱩᱡᱽ ᱛᱤᱭᱳᱜ ᱦᱩᱭᱩᱜᱼᱟ᱾ ᱟᱨ ᱟᱢᱮᱢ ᱢᱮᱱ ᱮᱫᱟ, ᱩᱱᱫᱤᱱ ᱫᱚ ᱚᱠᱟ ᱨᱮᱯᱮ ᱛᱟᱦᱮᱸ ᱠᱟᱱᱟ? ᱟᱢᱮᱢ ᱢᱮᱱ ᱮᱫᱟ, ᱩᱱᱫᱤᱱ ᱫᱚ ᱪᱮᱫᱟᱜ ᱵᱟᱯᱮ ᱨᱚᱲ ᱟᱠᱟᱫᱟ? ᱟᱢᱮᱢ ᱢᱮᱱ ᱮᱫᱟ, ᱩᱱᱫᱤᱱ ᱫᱚ ᱪᱮᱫᱟᱜ ᱱᱚᱣᱟ ᱠᱚ ᱟᱱᱫᱳᱞᱚᱱ ᱵᱟᱝ ᱦᱩᱭ ᱠᱟᱱᱟ? ᱟᱯᱮ ম্যাডাম ᱛᱷᱤᱨᱚᱜ ᱢᱮ, আপনি একটু চুপ করুন ম্যাডাম, আপনার ইতিহাসটা আমরা জানি। ওই গ্রাম থেকে উঠে এসছেন না শহর থেকে উঠে এসছেন, আপনার এলাকার মানুষজন জানে। তাই এই সাঁওতাল সম্প্রদায়ের সেন্টিমেন্ট নিয়ে আপনি যে এবিসিডিটাও জানেন না, সেটাও আপনি প্রমাণ করে দিলেন। আর আজকে ক্ষুদ্র রাজনৈতিক স্বার্থে আপনি বিচার বিশ্লেষণ করছেন যে এতদিন আন্দোলন হয়নি কেন? ᱥᱟᱱᱛᱟᱲ ᱞᱟᱹᱲᱦᱟᱹᱭ ᱨᱮᱱᱟᱜ ᱱᱟᱜᱟᱢᱮᱢ ᱵᱟᱰᱟᱭᱟ? ᱯᱟᱹᱨᱥᱤ ᱟᱱᱫᱳᱞᱚᱱ ᱨᱮᱱᱟᱜ ᱱᱟᱜᱟᱢᱮᱢ ᱵᱟᱰᱟᱭᱟ? ᱫᱷᱚᱨᱚᱢ ᱟᱱᱫᱳᱞᱚᱱ ᱨᱮᱱᱟᱜ ᱱᱟᱜᱟᱢᱮᱢ ᱵᱟᱰᱟᱭᱟ? ᱟᱹᱫᱤᱵᱟᱹᱥᱤ ᱟᱹᱭᱫᱟᱹᱨ ᱟᱱᱫᱳᱞᱚᱱ ᱨᱮᱱᱟᱜ ᱱᱟᱜᱟᱢᱮᱢ ᱵᱟᱰᱟᱭᱟ? ᱛᱮᱦᱮᱧ ᱵᱟᱨᱥᱤᱧ ᱜᱟᱱ ᱨᱟᱡᱽᱱᱤᱛᱤ ᱨᱮ ᱦᱮᱡ ᱠᱟᱛᱮ, ᱢᱚᱱᱛᱨᱤ ᱠᱟᱛᱮ, ᱮᱢᱮᱞᱮ ᱠᱟᱛᱮ, ᱦᱟᱱᱟ ᱱᱟᱣᱟ ᱞᱟᱹᱭ ᱫᱚ ᱟᱹᱰᱤ ᱥᱚᱡᱷᱮᱭᱟ᱾ ᱟᱨ ᱱᱚᱣᱟ ᱜᱮ ᱩᱭᱦᱟᱹᱨ ᱠᱟᱜ ᱢᱮ, ᱡᱮ ᱦᱤᱞᱳᱜ ᱚᱱᱟ ᱟᱨᱟᱜ ᱵᱟᱹᱛᱤ ᱪᱟᱞᱟᱜᱼᱟ, ᱡᱮ ᱦᱤᱞᱳᱜ ᱚᱱᱟ ᱯᱩᱞᱤᱥ ᱯᱨᱚᱥᱟᱥᱚᱱ ᱠᱚ ᱪᱟᱞᱟᱜᱼᱟ, ᱟᱢᱟᱜ ᱟᱨᱟᱜ ᱜᱟᱹᱰᱤ ᱪᱟᱞᱟᱜᱼᱟ, ᱮᱱ ᱦᱤᱞᱳᱜ ᱱᱚᱣᱟ ᱥᱟᱱᱛᱟᱲ ᱥᱟᱶᱛᱟ ᱨᱮ ᱦᱤᱡᱩᱜ ᱦᱩᱭᱩᱜ ᱛᱟᱢᱟ᱾ ᱟᱨ ᱱᱩᱠᱩ ᱤᱧ ᱟᱭᱳ, ᱤᱧ ᱨᱮᱱ ᱟᱭᱳ ᱛᱟᱠᱚ ᱛᱮᱦᱮᱧ ᱤᱧ ᱨᱮᱱ ᱟᱭᱳ ᱠᱚ, ᱤᱧ ᱨᱮᱱ ᱢᱤᱥᱨᱟ ᱠᱚ ᱪᱮᱫ ᱞᱮᱠᱟ ᱥᱟᱶᱛᱟ ᱟᱹᱨᱤ ᱥᱟᱹᱨᱭᱟᱹᱲ ᱛᱩᱯᱩᱨ ᱟᱫᱟ ᱠᱟᱛᱮ ᱱᱚᱰᱮ ᱠᱚ ᱫᱩᱲᱩᱵ ᱛᱷᱤᱨ ᱠᱟᱱᱟ, ᱟᱢ ᱦᱚᱸ ᱦᱤᱡᱩᱜ ᱦᱩᱭᱩᱜ ᱛᱟᱢᱟ᱾ অনেক লাল বাতির গাড়ি দেখেছি, অনেক পুলিশ প্রশাসন দেখেছি, ᱢᱮᱱᱠᱷᱟᱱ ᱥᱟᱶᱛᱟ ᱨᱮᱱᱟᱜ ᱥᱟᱹᱨᱭᱟᱹᱲ, ᱥᱟᱶᱛᱟ ᱨᱮᱱᱟᱜ ᱯᱟᱹᱛᱭᱟᱹᱣ, ᱥᱟᱶᱛᱟ ᱨᱮᱱᱟᱜ ᱞᱤᱸᱜᱤᱱ ᱡᱟᱦᱟᱸ ᱜᱟᱰᱟ, ᱱᱚᱣᱟ ᱨᱮ ᱟᱢ ᱫᱩᱞ ᱢᱤᱫᱚᱜ ᱦᱩᱭᱩᱜ ᱛᱟᱢᱟ, ᱛᱮᱦᱮᱧ ᱵᱟᱝ ᱨᱮᱦᱚᱸ ᱜᱟᱯᱟ᱾ ᱫᱩᱞ ᱢᱤᱫᱚᱜ ᱦᱩᱭᱩᱜ ᱛᱟᱢᱟ᱾ ᱛᱮᱦᱮᱧ ᱨᱟᱡᱽᱱᱳᱭᱛᱤᱠ ᱡᱷᱟᱱᱰᱟ ᱩᱢᱩᱞ ᱨᱮ ᱛᱤᱸᱜᱩ ᱠᱟᱛᱮ ᱵᱮᱠᱛᱤᱜᱚᱛᱚ ᱥᱟᱨᱛᱷᱚ ᱨᱮ ᱛᱮᱢ ᱥᱮᱬᱟ ᱟᱠᱟᱫᱟ ᱪᱮᱫ? ᱚᱠᱟ ᱥᱮᱱᱴᱤᱢᱮᱱᱴ ᱟᱢᱟᱜ ᱢᱮᱱᱟᱜᱼᱟ, ᱚᱱᱟ ᱫᱚ ᱟᱞᱮ ᱞᱮ ᱵᱟᱰᱟᱭᱟ᱾ ᱚᱠᱟ ᱥᱮᱱᱴᱤᱢᱮᱱᱴ ᱛᱮᱢ ᱦᱟᱨᱟ ᱟᱠᱟᱱᱟ, ᱚᱱᱟ ᱫᱚ ᱟᱞᱮ ᱞᱮ ᱵᱟᱰᱟᱭᱟ᱾ ᱛᱮᱦᱮᱧ ᱟᱢᱟᱜ ᱥᱟᱨᱛᱷᱚ ᱯᱩᱨᱚᱱ ᱞᱟᱹᱜᱤᱫ, ᱵᱮᱠᱛᱤᱜᱚᱛᱚ ᱥᱟᱨᱛᱷᱚ ᱯᱩᱨᱚᱱ ᱞᱟᱹᱜᱤᱫ ᱢᱟᱹᱡᱷᱤ ᱯᱟᱨᱜᱟᱱᱟ ᱢᱚᱦᱚᱞᱮᱢ ᱦᱮᱣᱮ ᱠᱟᱱᱟ, ᱮᱴᱟᱜ ᱮᱴᱟᱜ ᱥᱟᱢᱟᱡᱤᱠ ᱥᱚᱝᱜᱚᱴᱷᱚᱱ ᱠᱚᱢ ᱦᱮᱣᱮ ᱠᱟᱱᱟ᱾ ᱱᱚᱣᱟ ᱨᱮᱱᱟᱜ ᱮᱞᱟᱨᱡᱤ ᱫᱚ ᱚᱠᱟ ᱴᱷᱮᱱ ᱦᱮᱡ ᱟᱠᱟᱱ ᱢᱮᱭᱟ, ᱵᱷᱟᱜᱮ ᱞᱮ ᱵᱟᱰᱟᱭᱟ᱾ ᱪᱮᱫᱟᱜ ᱥᱮ ᱟᱞᱮ ᱞᱮ ᱨᱚᱲᱮᱫ ᱛᱮ, ᱟᱞᱮ ᱞᱮ ᱜᱟᱨᱡᱟᱜ ᱠᱟᱱᱛᱮ, ᱟᱞᱮ ᱰᱮᱯᱩᱴᱮᱥᱚᱱ ᱞᱮ ᱮᱢᱮᱫ ᱛᱮ, ᱟᱯᱮᱭᱟᱜ ᱚᱠᱟ ᱴᱷᱮᱱ ᱪᱚ ᱟᱯᱮᱭᱟᱜ ᱥᱟᱨᱛᱷᱚ ᱨᱮ ᱟᱜᱷᱟᱛᱚᱜ ᱠᱟᱱᱟ᱾ ᱟᱯᱮᱭᱟᱜ ᱞᱩᱴᱯᱟᱴ ᱠᱟᱛᱮ ᱡᱟᱦᱟᱸ ᱯᱮ ᱡᱚᱢ ᱮᱫᱟ, ᱞᱩᱴᱯᱟᱴ ᱠᱟᱛᱮ ᱟᱯᱮᱭᱟᱜ ᱥᱟᱨᱛᱷᱚ ᱯᱮ ᱨᱚᱠᱠᱷᱟᱭᱮᱫᱟ, ᱱᱚᱣᱟ ᱠᱚ ᱚᱠᱟ ᱴᱷᱮᱱ ᱪᱚ ᱟᱞᱮ ᱞᱮ ᱵᱚᱱᱫᱚᱭᱮᱫᱟ, ᱵᱚᱱᱫᱚᱭᱮᱫᱟᱞᱮ ᱱᱚᱣᱟ ᱠᱚ᱾ ᱚᱱᱟ ᱛᱮᱜᱮ ᱛᱮᱦᱮᱧ ᱵᱚᱦᱚᱜ ᱞᱚᱞᱚ ᱠᱟᱛᱮ ᱦᱟᱱᱟ ᱱᱟᱣᱟᱢ ᱨᱚᱲ ᱠᱟᱱᱟ᱾ ᱱᱚᱰᱮ ᱠᱷᱚᱱ ᱵᱤᱨᱚᱛᱚ ᱛᱟᱦᱮᱱ ᱢᱮ, ᱱᱚᱰᱮ ᱠᱷᱚᱱ ᱵᱤᱨᱚᱛᱚ ᱛᱟᱦᱮᱱ ᱢᱮ᱾ ᱟᱨ ᱵᱟᱝᱠᱷᱟᱱ ᱫᱟᱨᱟᱠᱟᱱ ᱫᱤᱱ ᱨᱮ ᱢᱟᱹᱡᱷᱤ ᱯᱟᱨᱜᱟᱱᱟ ᱢᱚᱦᱚᱞ ᱥᱮ ᱛᱟᱢᱟᱢ ᱥᱟᱱᱛᱟᱲ ᱥᱟᱶᱛᱟ ᱟᱢᱟᱜ ᱚᱯᱷᱤᱥ ᱨᱮ ᱪᱟᱞᱟᱣ ᱠᱟᱛᱮ ᱱᱚᱣᱟ ᱠᱚ ᱠᱩᱠᱞᱤ ᱨᱮᱱᱟᱜ ᱛᱮᱞᱟᱭ ᱦᱟᱛᱟᱣᱟ, ᱮᱱ ᱦᱤᱞᱳᱜ ᱞᱟᱹᱜᱤᱫ ᱦᱚᱸ ᱯᱨᱚᱥᱛᱩᱛ ᱛᱟᱦᱮᱱ ᱢᱮ᱾ ᱩᱱᱤ ᱡᱚᱡᱚᱢ ᱢᱚᱱᱛᱨᱤ, ᱡᱟᱦᱟᱸᱭ ᱢᱚᱱᱛᱨᱤ ᱢᱮᱰᱟᱢ ᱱᱚᱣᱟ ᱠᱚ ᱵᱮᱵᱟᱹᱲᱤᱡ ᱠᱟᱛᱷᱟᱭ ᱨᱚᱲ ᱠᱮᱫᱟ, ᱡᱟᱦᱟᱸᱭ ᱢᱚᱱᱛᱨᱤ ᱢᱮᱰᱟᱢ ᱥᱟᱱᱛᱟᱲ ᱥᱟᱶᱛᱟᱭ ᱨᱚᱲ ᱢᱟᱜᱟᱞ ᱠᱮᱫᱟ, ᱡᱟᱦᱟᱸᱭ ᱢᱚᱱᱛᱨᱤ ᱢᱮᱰᱟᱢ ᱥᱟᱢᱟᱡᱤᱠ ᱥᱚᱝᱜᱚᱴᱷᱚᱱ ᱠᱚᱭ ᱨᱚᱲ ᱢᱟᱜᱟᱞ ᱠᱮᱫ ᱠᱚᱣᱟ, ᱛᱮᱦᱮᱧ ᱟᱸᱡᱚᱢ ᱫᱚᱦᱚ ᱞᱟᱹᱠᱛᱤ ᱠᱟᱱ ᱛᱟᱭᱟ᱾ ᱜᱟᱯᱟ ᱦᱤᱞᱳᱜ ᱟᱢᱟᱜ ᱫᱚᱯᱛᱚᱨ ᱨᱮᱦᱚᱸ, ᱟᱢᱟᱜ ᱚᱲᱟᱜ ᱨᱮᱦᱚᱸ, ᱟᱢᱟᱜ ᱚᱯᱷᱤᱥ ᱨᱮᱦᱚᱸ ᱱᱚᱣᱟ ᱛᱮᱦᱮᱧ ᱡᱟᱦᱟᱸ ᱫᱩᱯᱲᱩᱵ ᱪᱟᱞᱟᱣ ᱟᱠᱟᱱᱟ, ᱚᱱᱟ ᱫᱩᱯᱲᱩᱵ ᱨᱮᱱᱟᱜ ᱴᱷᱟᱶ ᱫᱚ ᱚᱸᱰᱮ ᱦᱚᱸ ᱦᱩᱭ ᱫᱟᱲᱮᱭᱟᱜᱼᱟ᱾ ᱱᱚᱣᱟ ᱡᱮᱱᱚ ᱩᱭᱦᱟᱹᱨ ᱛᱟᱦᱮᱱ ᱛᱟᱢ ᱢᱟ᱾ ᱤᱧᱟᱹᱜ ᱜᱟᱞᱢᱟᱨᱟᱣ ᱢᱚᱴᱷᱮ ᱵᱟᱹᱧ ᱡᱟᱹᱥᱛᱤᱭᱟ᱾ ᱛᱮᱦᱮᱧ ᱱᱩᱱᱟᱹᱜ ᱵᱚ ᱜᱟᱨᱡᱟᱜ ᱠᱟᱱᱟ, ᱱᱩᱱᱟᱹᱜ ᱵᱚ ᱨᱚᱲ ᱮᱫᱟ, ᱱᱩᱱᱟᱹᱜ ᱰᱮᱯᱩᱴᱮᱥᱚᱱ ᱵᱚᱱ ᱮᱢ ᱮᱫᱟ, ᱠᱟᱹᱴᱤᱡ ᱡᱩᱫᱤ ᱜᱟᱹᱦᱤᱨ ᱥᱟᱺᱦᱤᱡ ᱵᱚᱱ ᱩᱭᱦᱟᱹᱨᱟ, ᱱᱚᱣᱟ ᱠᱚᱨᱮᱱᱟᱜ ᱚᱡᱮ ᱯᱟᱸᱡᱟᱭ ᱦᱩᱭᱩᱜᱼᱟ᱾ ᱪᱮᱫ ᱠᱷᱟᱹᱛᱤᱨ ᱱᱤᱭᱟᱹ ᱡᱩᱜᱽ ᱨᱮᱦᱚᱸ ᱤᱧ ᱛᱚ ᱪᱮᱫ ᱦᱚᱸ ᱫᱚᱢᱮ ᱫᱚ ᱵᱟᱹᱧ ᱠᱷᱚᱭ ᱠᱟᱫᱟ᱾ ᱤᱧ ᱫᱩᱧ ᱠᱷᱚᱭ ᱠᱟᱫᱟ ᱱᱩᱠᱩ ᱤᱧ ᱨᱮᱱ ᱠᱟᱹᱴᱤᱡ ᱠᱟᱹᱴᱤᱡ ᱵᱟᱹᱵᱩ ᱢᱟᱹᱭ ᱛᱟᱠᱚ ᱥᱟᱱᱛᱟᱲᱤ ᱢᱤᱰᱤᱭᱟᱢ ᱥᱠᱩᱞ ᱨᱮ ᱢᱚᱸᱡᱽ ᱛᱮᱠᱚ ᱯᱟᱲᱦᱟᱜ ᱢᱟ, ᱥᱟᱱᱛᱟᱲᱤ ᱢᱤᱰᱤᱭᱟᱢ ᱥᱠᱩᱞ ᱨᱮ ᱥᱚᱴᱷᱤᱠ ᱥᱚᱢᱚᱭ ᱨᱮ ᱵᱳᱭ ᱠᱚ ᱧᱟᱢ ᱢᱟ, ᱱᱩᱠᱩ ᱠᱟᱹᱴᱤᱡ ᱠᱟᱹᱴᱤᱡ ᱵᱟᱹᱵᱩ ᱢᱟᱹᱭ ᱛᱟᱠᱚ ᱦᱳᱥᱴᱮᱞ ᱨᱮ ᱵᱷᱟᱜᱮ ᱠᱚ ᱛᱟᱦᱮᱱ ᱢᱟ, ᱱᱟᱯᱟᱭ ᱠᱚ ᱛᱟᱦᱮᱱ ᱢᱟ, ᱯᱟᱲᱦᱟᱜ ᱨᱮᱱᱟᱜ ᱯᱚᱨᱤᱵᱮᱥ ᱛᱮᱭᱟᱨᱚᱜ ᱢᱟ᱾ ᱤᱧ ᱛᱚ ᱫᱚᱢᱮ ᱫᱚ ᱵᱟᱹᱧ ᱠᱷᱚᱭ ᱠᱟᱱᱟ ᱪᱮᱫ ᱦᱚᱸ᱾ ᱤᱧ ᱨᱮᱱ ᱵᱟᱹᱵᱩ ᱢᱟᱹᱭ ᱛᱟᱠᱚ, ᱤᱧ ᱨᱮᱱ ᱯᱟᱹᱴᱷᱩᱣᱟᱹ ᱵᱚᱭᱦᱟ ᱠᱚ, ᱩᱱᱠᱩ ᱡᱟᱦᱟᱸ ᱪᱤᱠᱤ ᱛᱮᱠᱚ ᱯᱟᱲᱦᱟᱜ ᱠᱟᱱᱟ, ᱚᱱᱟ ᱪᱤᱠᱤᱛᱮ ᱠᱩᱠᱞᱤ ᱥᱟᱠᱟᱢ ᱠᱚ ᱧᱟᱢ ᱢᱟ᱾ ᱱᱚᱣᱟ ᱠᱚ ᱫᱟᱹᱵᱤ ᱫᱚ ᱡᱟᱹᱱᱤᱡ ᱫᱚᱢᱮ ᱦᱟᱢᱟᱞ ᱫᱟᱹᱵᱤ ᱫᱚ ᱵᱟᱝ ᱠᱟᱱᱟ᱾ ᱢᱮᱱᱠᱷᱟᱱ ᱱᱚᱣᱟ ᱠᱚ ᱩᱭᱦᱟᱹᱨ ᱨᱮᱱᱟᱜ ᱟᱯᱮᱭᱟᱜ ᱥᱚᱢᱚᱭ ᱩᱠᱩᱨ? ᱡᱟᱦᱟᱸᱭᱟᱜ ᱩᱭᱦᱟᱹᱨ ᱨᱮᱱᱟᱜ ᱞᱟᱹᱠᱛᱤ ᱛᱟᱦᱮᱸ ᱠᱟᱱᱟ, ᱡᱟᱦᱟᱸᱭ ᱠᱚ ᱛᱩᱱᱠᱷᱤ ᱛᱚᱞᱟᱥ ᱨᱮᱱᱟᱜ ᱞᱟᱹᱠᱛᱤ ᱛᱟᱦᱮᱸ ᱠᱟᱱᱟ, ᱡᱟᱦᱟᱸᱭ ᱠᱚ ᱛᱚᱡᱵᱤᱡ ᱨᱮᱱᱟᱜ ᱞᱟᱹᱠᱛᱤ ᱛᱟᱦᱮᱸ ᱠᱟᱱᱟ, ᱡᱟᱦᱟᱸᱭ ᱠᱚ ᱛᱩᱱᱠᱷᱤ ᱛᱚᱞᱟᱥ ᱠᱟᱛᱮ ᱱᱚᱣᱟ ᱠᱚ ᱮᱴᱠᱮᱴᱚᱬᱮ ᱨᱮᱱᱟᱜ ᱥᱚᱢᱟᱫᱷᱟᱱ ᱨᱮᱱᱟᱜ ᱞᱟᱹᱠᱛᱤ ᱛᱟᱦᱮᱸ ᱠᱟᱱᱟ, ᱩᱱᱠᱩ ᱢᱟ ᱛᱮᱦᱮᱧ ᱚᱱᱩᱯᱨᱮᱨᱚᱱᱟ ᱛᱮᱠᱚ ᱪᱟᱵᱟᱭᱮᱱ, ᱩᱱᱱᱚᱭᱚᱱᱮ ᱡᱳᱣᱟᱨ ᱛᱮᱠᱚ ᱪᱟᱵᱟᱭᱮᱱ, ᱟᱨ ᱚᱱᱟ ᱵᱤᱫᱷᱟᱱ ᱥᱚᱵᱷᱟ ᱵᱷᱤᱛᱤᱨ ᱨᱮ ᱨᱮᱭᱟᱲ ᱚᱲᱟᱜ ᱨᱮ ᱡᱟᱹᱯᱤᱫ ᱠᱟᱛᱮ ᱪᱮᱫ ᱪᱚ ᱠᱩᱠᱢᱩ ᱠᱚ ᱧᱮᱞ ᱮᱫᱟ, ᱚᱱᱟ ᱨᱮᱱᱟᱜ ᱦᱤᱥᱟᱹᱵ ᱵᱟᱹᱱᱩᱜᱼᱟ, ᱦᱤᱥᱟᱹᱵ ᱵᱟᱹᱱᱩᱜᱼᱟ᱾ ᱱᱚᱣᱟ ᱮᱞᱟᱠᱟ ᱦᱚᱸ ᱢᱤᱫ ᱢᱚᱱᱛᱨᱤ ᱵᱮᱱᱟᱣ ᱠᱟᱱᱟ, ᱡᱟᱦᱟᱸ ᱮᱞᱟᱠᱟ ᱨᱮ ᱛᱤᱸᱜᱩ ᱠᱟᱛᱮ ᱛᱮᱦᱮᱧ ᱱᱚᱣᱟ ᱥᱚᱵᱷᱟ ᱦᱩᱭᱩᱜ ᱠᱟᱱᱟ, ᱱᱚᱣᱟ ᱦᱚᱸ ᱢᱤᱫ ᱢᱚᱱᱛᱨᱤ ᱢᱮᱰᱟᱢᱟᱜ ᱮᱞᱟᱠᱟ ᱠᱟᱱᱟ᱾ ᱛᱚ ᱱᱩᱠᱩ ᱢᱚᱱᱛᱨᱤ ᱢᱮᱰᱟᱢ ᱠᱚᱣᱟᱜ, ᱱᱩᱠᱩ ᱟᱵᱚᱨᱮᱱ ᱜᱚᱨᱚᱵᱽ ᱨᱮᱱ ᱮᱢᱮᱞᱮ ᱠᱚᱣᱟᱜ, ᱱᱩᱠᱩ ᱟᱵᱚᱨᱮᱱ ᱜᱚᱨᱚᱵᱽ ᱨᱮᱱ ᱨᱤᱯᱨᱮᱡᱮᱱᱴᱮᱴᱤᱵᱷ ᱠᱚᱣᱟᱜ ᱪᱮᱫ ᱵᱷᱩᱢᱤᱠᱟ ᱵᱚ ᱧᱮᱞ ᱮᱫᱟ, ᱪᱮᱫ ᱠᱟᱹᱢᱤ ᱵᱚ ᱧᱮᱞ ᱮᱫᱟ? ᱛᱮᱦᱮᱧ ᱞᱟᱹᱠᱛᱤ ᱛᱟᱦᱮᱸ ᱠᱟᱱᱟ, ᱛᱮᱦᱮᱧ ᱢᱤᱫ ᱪᱟᱸᱫᱚ ᱞᱟᱦᱟᱨᱮ 17 ᱮᱯᱨᱤᱞ ᱡᱷᱟᱲᱜᱨᱟᱢ ᱟᱨ ᱯᱚᱥᱪᱤᱢ ᱢᱮᱫᱽᱱᱤᱯᱩᱨ ᱨᱮ ᱠᱚᱨᱢᱚᱥᱩᱪᱤ ᱜᱷᱳᱥᱚᱱᱟᱭᱮᱱᱟ᱾ ᱪᱮᱫᱟᱜ ᱜᱷᱳᱥᱚᱱᱟᱭᱮᱱᱟ? ᱱᱚᱣᱟ ᱠᱚ ᱫᱟᱹᱵᱤ ᱟᱛᱮ ᱰᱮᱯᱩᱴᱮᱥᱚᱱ ᱦᱩᱭ ᱠᱟᱱᱟ, ᱰᱤᱟᱭ ᱴᱷᱮᱱ ᱰᱮᱯᱩᱴᱮᱥᱚᱱ ᱦᱩᱭ ᱠᱟᱱᱟ, ᱰᱤᱮᱢ ᱴᱷᱮᱱ ᱦᱩᱭ ᱠᱟᱱᱟ, ᱰᱤᱮᱯᱷᱳ ᱴᱷᱮᱱ ᱦᱩᱭ ᱠᱟᱱᱟ, ᱮᱴᱟᱜ ᱮᱴᱟᱜ ᱟᱫᱷᱤᱠᱟᱨᱤᱠ ᱴᱷᱮᱱ ᱦᱩᱭ ᱠᱟᱱᱟ᱾ ᱢᱮᱱᱠᱷᱟᱱ ᱱᱚᱣᱟ ᱠᱚᱨᱢᱚᱥᱩᱪᱤ ᱜᱷᱳᱥᱚᱱᱟ ᱯᱚᱨᱮ ᱦᱚᱸ ᱱᱩᱠᱩ ᱟᱵᱚ ᱜᱚᱨᱚᱵᱽ ᱨᱮᱱ ᱢᱚᱱᱛᱨᱤ ᱠᱚ, ᱜᱚᱨᱚᱵᱽ ᱨᱮᱱ ᱮᱢᱮᱞᱮ ᱠᱚ ᱱᱚᱣᱟ ᱴᱩᱠᱩ ᱥᱚᱢᱚᱭ ᱵᱟᱝ ᱦᱩᱭ ᱞᱮᱱ ᱛᱟᱠᱚᱣᱟ᱾ ᱫᱮᱞᱟ ᱠᱟᱹᱴᱤᱡ ᱵᱚᱱ ᱜᱟᱞᱢᱟᱨᱟᱣᱟ, ᱫᱮᱞᱟ ᱠᱟᱹᱴᱤᱡ ᱰᱟᱦᱟᱨ ᱵᱚᱱ ᱯᱟᱸᱡᱟᱭᱟ, ᱪᱤᱠᱟᱹᱛᱮ ᱱᱚᱣᱟ ᱮᱴᱠᱮᱴᱚᱬᱮ ᱠᱷᱚᱱ ᱯᱟᱨᱟᱝᱜᱚᱞ ᱵᱚ ᱧᱟᱢᱟ᱾ ᱱᱚᱣᱟ ᱥᱟᱱᱛᱟᱲ ᱥᱟᱶᱛᱟ ᱠᱷᱚᱱᱮᱢ ᱦᱟᱨᱟ ᱵᱩᱨᱩ ᱟᱠᱟᱱᱟ, ᱱᱚᱣᱟ ᱥᱟᱱᱛᱟᱲ ᱥᱟᱶᱛᱟ ᱨᱮᱱᱟᱜ ᱥᱟᱸᱥ ᱡᱚᱢ ᱠᱟᱛᱮᱢ ᱦᱟᱨᱟ ᱵᱩᱨᱩ ᱟᱠᱟᱱᱟ, ᱱᱚᱣᱟ ᱥᱟᱱᱛᱟᱲ ᱥᱟᱶᱛᱟ ᱨᱮᱱᱟᱜ ᱦᱚᱨᱚᱜ ᱵᱟᱸᱫᱮ ᱠᱟᱛᱮ, ᱱᱚᱣᱟ ᱥᱟᱱᱛᱟᱲ ᱥᱟᱶᱛᱟ ᱨᱮᱱᱟᱜ ᱜᱚᱨᱚᱵᱟᱱ ᱥᱟᱢᱟᱜᱨᱤ ᱠᱚ ᱥᱟᱶᱛᱮ ᱠᱟᱛᱮ ᱚᱱᱟ ᱵᱤᱫᱷᱟᱱ ᱥᱚᱵᱷᱟ ᱵᱷᱤᱛᱨᱤ ᱨᱮᱢ ᱵᱚᱞᱚ ᱟᱠᱟᱱᱟ᱾ ᱱᱚᱣᱟ ᱥᱟᱶᱛᱟ ᱞᱟᱹᱜᱤᱫ ᱪᱮᱫᱟᱜ ᱢᱮᱫ ᱫᱟᱜ ᱵᱟᱝ ᱡᱚᱨᱚᱜ ᱛᱟᱢᱟ? ᱚᱠᱟ ᱩᱭᱦᱟᱹᱨ ᱛᱮ, ᱚᱠᱟ ᱩᱭᱦᱟᱹᱨ ᱛᱮ ᱱᱩᱠᱩ ᱮᱢᱮᱞᱮ ᱠᱚ ᱱᱚᱣᱟ ᱵᱟᱸᱠᱩᱲᱟ ᱨᱮᱱ, ᱯᱩᱨᱩᱞᱤᱭᱟᱹ ᱨᱮᱱ, ᱡᱷᱟᱲᱜᱨᱟᱢ ᱨᱮᱱ, ᱢᱮᱫᱽᱱᱤᱯᱩᱨ ᱨᱮᱱ ᱡᱚᱛᱚ ᱟᱹᱫᱤᱵᱟᱹᱥᱤ ᱮᱢᱮᱞᱮ ᱠᱚ ᱱᱚᱣᱟ ᱮᱞᱟᱠᱟ ᱨᱮ, ᱟᱹᱫᱤᱵᱟᱹᱥᱤ ᱮᱞᱟᱠᱟ ᱨᱮ ᱟᱹᱫᱤᱵᱟᱹᱥᱤ ᱞᱮᱠᱟ ᱠᱚ ᱨᱚᱲᱟ, ᱟᱹᱫᱤᱵᱟᱹᱥᱤ ᱮᱞᱟᱠᱟ ᱨᱮ ᱟᱹᱫᱤᱵᱟᱹᱥᱤ ᱥᱮᱱᱴᱤᱢᱮᱱᱴ ᱨᱮᱱᱟᱜ ᱠᱟᱛᱷᱟ ᱠᱚ ᱞᱟᱹᱭᱟ, ᱟᱹᱫᱤᱵᱟᱹᱥᱤ ᱮᱞᱟᱠᱟ ᱨᱮ ᱟᱵᱚ ᱥᱚᱦᱚᱡ ᱥᱚᱨᱚᱞ ᱢᱩᱠᱠᱩ ᱥᱩᱠᱠᱩ ᱟᱵᱚ ᱡᱟᱦᱟᱸᱭ ᱚᱞᱚᱜ ᱯᱚᱲᱦᱚᱜ ᱛᱮ ᱵᱟᱵᱚᱱ ᱞᱟᱦᱟ ᱫᱟᱲᱮ ᱠᱟᱣᱫᱟ, ᱱᱩᱠᱩ ᱴᱷᱮᱱ ᱢᱟᱨᱟᱝ ᱢᱟᱨᱟᱝ ᱠᱟᱛᱷᱟ ᱠᱚ ᱞᱟᱹᱭᱟ, ᱱᱩᱠᱩ ᱴᱷᱮᱱ ᱩᱛᱱᱟᱹᱣ ᱨᱮᱱᱟᱜ ᱠᱟᱛᱷᱟ ᱠᱚ ᱞᱟᱹᱭᱟ, ᱢᱮᱱᱠᱷᱟᱱ ᱚᱠᱟ ᱡᱟᱫᱩ ᱛᱮ ᱪᱚ ᱱᱩᱠᱩ ᱜᱚᱨᱚᱵᱟᱱ ᱮᱢᱯᱤ ᱮᱢᱮᱞᱮ ᱠᱚᱜᱮ, ᱱᱩᱠᱩ ᱟᱵᱚᱨᱮᱱ ᱢᱚᱱᱛᱨᱤ ᱠᱚᱜᱮ, ᱱᱩᱠᱩ ᱟᱵᱚᱨᱮᱱ ᱢᱚᱱᱛᱨᱤ ᱢᱮᱰᱟᱢ ᱠᱚᱜᱮ ᱚᱱᱟ ᱜᱚᱝᱜᱟ ᱱᱟᱹᱭ ᱠᱚ ᱯᱟᱨᱚᱢ ᱞᱮᱠᱷᱟᱱ ᱜᱮ ᱚᱠᱟ ᱨᱮᱪᱚ ᱠᱚ ᱫᱮᱠᱚ ᱫᱮᱠᱚ ᱜᱚᱫᱚᱜᱼᱟ᱾ ᱱᱚᱣᱟ ᱠᱩᱠᱞᱤ ᱨᱮᱱᱟᱜ ᱛᱮᱞᱟ ᱵᱟᱝ ᱧᱟᱢᱚᱜᱼᱟ᱾ ᱫᱮᱠᱚ ᱪᱟᱵᱟᱜ ᱟᱠᱚ᱾ ᱚᱱᱟ ᱜᱚᱝᱜᱟ ᱠᱚ ᱯᱟᱨᱚᱢ ᱞᱮᱠᱷᱟᱱ ᱜᱮ ᱩᱱᱫᱚ ᱟᱫᱚ ᱠᱳᱞᱠᱟᱛᱟ ᱨᱮᱱ ᱫᱟᱫᱟ ᱫᱤᱫᱤ ᱛᱟᱠᱚ, ᱠᱳᱞᱠᱟᱛᱟ ᱨᱮᱱ ᱵᱟᱹᱵᱩ ᱫᱤᱫᱤ ᱛᱟᱠᱚ ᱡᱟᱦᱟᱸ ᱞᱮᱠᱟ ᱠᱚ ᱢᱮᱱᱟ ᱚᱱᱠᱟ ᱠᱚ ᱨᱚᱲᱟ᱾ ᱱᱚᱣᱟ ᱦᱩᱭ ᱠᱟᱱᱟ ᱟᱠᱚᱣᱟᱜ ᱠᱟᱞᱪᱟᱨ, ᱱᱚᱣᱟ ᱦᱩᱭ ᱠᱟᱱᱟ ᱟᱠᱚᱣᱟᱜ ᱥᱮᱱᱴᱤᱢᱮᱱᱴ᱾ ᱢᱮᱱᱠᱷᱟᱱ ᱩᱱᱠᱩᱣᱟᱜ ᱥᱮᱱᱴᱤᱢᱮᱱᱴ ᱥᱟᱵ ᱠᱟᱛᱮ ᱫᱚ ᱟᱵᱚᱣᱟᱜ ᱫᱚ ᱵᱟᱝ ᱪᱟᱞᱟᱜᱼᱟ᱾ ᱟᱵᱚᱨᱮᱱ ᱵᱟᱹᱵᱩ ᱢᱟᱹᱭ ᱛᱟᱠᱚ ᱫᱚ ᱵᱟᱠᱚ ᱵᱟᱧᱪᱟᱜᱼᱟ᱾ ᱟᱵᱚᱨᱮᱱ ᱯᱟᱹᱴᱷᱩᱣᱟᱹ ᱵᱚᱭᱦᱟ ᱛᱟᱠᱚ ᱫᱚ ᱵᱟᱠᱚ ᱵᱟᱧᱪᱟᱜᱼᱟ᱾ ᱟᱵᱚᱨᱮᱱ ᱢᱤᱥᱨᱟ ᱠᱚᱫᱚ ᱵᱟᱠᱚ ᱵᱟᱧᱪᱟᱜᱼᱟ᱾ ᱟᱵᱚ ᱮᱞᱟᱠᱟ ᱨᱮᱱ ᱥᱟᱱᱛᱟᱲ ᱫᱚ ᱵᱟᱵᱚ ᱵᱟᱧᱪᱟᱜᱼᱟ, ᱟᱹᱫᱤᱵᱟᱹᱥᱤ ᱫᱚ ᱵᱟᱵᱚ ᱵᱟᱧᱪᱟᱜᱼᱟ᱾ ᱱᱚᱣᱟ ᱡᱚᱝᱜᱚᱞ ᱢᱚᱦᱚᱞ ᱮᱞᱟᱠᱟ ᱨᱮ ᱡᱟᱦᱟᱸ ᱵᱩᱱᱤᱭᱟᱫᱤ ᱦᱚᱠ ᱨᱮᱱᱟᱜ ᱞᱟᱹᱲᱦᱟᱹᱭ ᱮᱦᱚᱵ ᱟᱠᱟᱱᱟ, ᱡᱟᱦᱟᱸ ᱵᱩᱱᱤᱭᱟᱫᱤ ᱦᱚᱠ ᱨᱮᱱᱟᱜ ᱡᱟᱦᱟᱸ ᱜᱟᱸᱰᱚ ᱨᱟᱠᱟᱵ ᱟᱠᱟᱱᱟ, ᱡᱟᱦᱟᱸ ᱵᱩᱱᱤᱭᱟᱫᱤ ᱦᱚᱠ ᱨᱮᱱᱟᱜ ᱟᱸᱫᱳᱲ ᱨᱟᱠᱟᱵ ᱟᱠᱟᱱᱟ, ᱱᱚᱣᱟ ᱨᱮ ᱥᱟᱱᱟᱢ ᱠᱚ ᱥᱟᱢᱤᱞᱚᱜ ᱦᱩᱭᱩᱜᱼᱟ᱾ ᱟᱨ ᱱᱚᱣᱟ ᱥᱟᱢᱤᱞ ᱨᱮ ᱡᱟᱦᱟᱸᱭ ᱠᱚ ᱵᱟᱫᱷᱟ ᱠᱚ ᱥᱨᱤᱥᱴᱤᱭᱟ, ᱱᱚᱣᱟ ᱥᱟᱢᱤᱞ ᱨᱮ ᱡᱟᱦᱟᱸᱭ ᱡᱟᱱᱠᱟ ᱠᱚ ᱥᱨᱤᱥᱴᱤᱭᱟ, ᱩᱱᱠᱩ ᱥᱟᱞᱟᱜ ᱫᱚ ᱚᱱᱠᱟ ᱜᱮ ᱵᱮᱣᱦᱟᱨ ᱦᱩᱭᱩᱜᱼᱟ᱾ ᱢᱤᱫ ᱵᱟᱨ ᱮᱞᱟᱠᱟ ᱨᱮ ᱱᱚᱝᱠᱟ ᱦᱩᱭᱩᱜ ᱠᱟᱱᱟ, ᱢᱤᱫ ᱵᱟᱨ ᱮᱞᱟᱠᱟ ᱨᱮ ᱱᱚᱝᱠᱟ ᱦᱩᱭᱩᱜ ᱠᱟᱱᱟ, ᱟᱵᱚ ᱥᱟᱱᱛᱟᱲ ᱥᱟᱶᱛᱟ ᱴᱷᱮᱱ ᱜᱮ, ᱟᱵᱚ ᱟᱹᱫᱤᱵᱟᱹᱥᱤ ᱛᱟᱞᱟ ᱴᱷᱮᱱ ᱜᱮ ᱱᱚᱝᱠᱟ ᱜᱮ ᱱᱩᱱᱟᱹᱜ ᱫᱟᱞᱟᱞ ᱠᱚ ᱛᱮᱭᱟᱨ ᱟᱠᱟᱱ ᱫᱚ, ᱱᱩᱱᱟᱹᱜ ᱫᱟᱞᱟᱞ ᱠᱚ ᱛᱮᱭᱟᱨ ᱟᱠᱟᱱ ᱫᱚ, ᱱᱚᱣᱟ ᱡᱷᱟᱲᱠᱷᱚᱸᱰ ᱵᱟᱡᱟᱨ ᱮᱞᱟᱠᱟ ᱨᱮᱦᱚᱸ ᱢᱮᱱᱟᱜ ᱠᱚᱣᱟ, ᱥᱟᱱᱟᱢ ᱠᱚᱵᱚ ᱴᱷᱟᱹᱣᱠᱟᱹ ᱠᱚᱣᱟ, ᱥᱟᱱᱟᱢ ᱠᱚᱵᱚ ᱴᱷᱟᱹᱣᱠᱟᱹ ᱠᱚᱣᱟ᱾ ᱩᱱᱠᱩ ᱫᱟᱞᱟᱞ ᱠᱚᱵᱚ ᱴᱷᱟᱹᱣᱠᱟᱹ ᱠᱚᱣᱟ, ᱢᱮᱱᱠᱷᱟᱱ ᱩᱱᱠᱩ ᱴᱷᱮᱱ ᱞᱟᱹᱭ ᱦᱩᱭᱩᱜᱼᱟ, ᱩᱱᱠᱩ ᱟᱸᱡᱚᱢ ᱞᱟᱹᱠᱛᱤ ᱠᱟᱱ ᱛᱟᱠᱚᱣᱟ᱾ ᱡᱷᱚᱛᱚ ᱥᱟᱱᱛᱟᱲ, ᱡᱷᱚᱛᱚ ᱟᱹᱫᱤᱵᱟᱹᱥᱤ ᱫᱚ ᱵᱟᱝ ᱠᱚ ᱫᱟᱞᱟᱞᱟ, ᱡᱷᱚᱛᱚ ᱥᱟᱱᱛᱟᱲ ᱟᱹᱫᱤᱵᱟᱹᱥᱤ ᱫᱚ ᱵᱟᱝ ᱠᱚ ᱵᱤᱥᱥᱟᱥ ᱜᱷᱟᱛᱚᱠᱚᱛᱟᱭᱟ, ᱡᱷᱚᱛᱚ ᱥᱟᱱᱛᱟᱲ ᱟᱹᱫᱤᱵᱟᱹᱥᱤ ᱫᱚ ᱵᱟᱝ ᱠᱚ ᱵᱮᱤᱢᱟᱱᱤᱭᱟ, ᱵᱟᱝ ᱠᱚ ᱪᱟᱢᱪᱟᱣᱟ, ᱵᱟᱝ ᱠᱚ ᱵᱮᱞᱪᱟᱣᱟ᱾ ᱥᱤᱫᱩ ᱠᱟᱹᱱᱦᱩ ᱞᱮᱠᱟᱱ ᱯᱨᱚᱛᱤᱵᱟᱫᱤ ᱦᱚᱸᱠᱚ ᱛᱮᱭᱟᱨᱚᱜᱼᱟ, ᱛᱤᱞᱠᱟᱹ ᱢᱟᱹᱡᱷᱤ ᱞᱮᱠᱟᱱ ᱯᱨᱚᱛᱤᱵᱟᱫᱤ ᱠᱚ ᱛᱮᱭᱟᱨᱚᱜᱼᱟ᱾ ᱱᱚᱣᱟ ᱠᱟᱱ ᱜᱮ